ᱦᱟᱭ ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱤᱛᱚᱜ ᱢᱤᱱᱟᱹᱧᱟ ᱟᱞᱮ ᱱᱚᱣᱟ ᱵᱚᱦᱲᱟᱜᱩᱲᱟᱹ ᱵᱚᱥ ᱥᱴᱮᱱᱰ ᱨᱮ᱾ ᱚᱲᱟᱜ ᱤᱧ ᱪᱟᱞᱟᱜ ᱠᱟᱱᱟ᱾ ᱱᱤᱭᱩ ᱤᱭᱟᱨ ᱯᱨᱳᱜᱨᱟᱢ ᱱᱟᱦᱟᱜ ᱵᱚᱱᱫ ᱜᱮᱭᱟ ᱱᱤᱭᱟᱹ ᱜᱷᱟᱹᱲᱤ, ᱚᱱᱟ ᱠᱷᱟᱹᱛᱤᱨ ᱟᱫᱚ ᱚᱲᱟᱜ ᱪᱟᱞᱟᱣ ᱦᱩᱭᱩᱜ ᱠᱟᱱᱟ᱾ ᱟᱨ ᱱᱤᱛᱚᱜ ᱯᱷᱤᱞᱦᱟᱞ ᱢᱤᱱᱟᱹᱧᱟ ᱤᱧ ᱵᱚᱦᱲᱟᱜᱩᱲᱟᱹ ᱵᱚᱥ ᱥᱴᱮᱱᱰ ᱨᱮ᱾ ᱟᱨ ᱤᱧ ᱵᱟᱹᱨᱯᱟᱫᱟ ᱠᱷᱚᱱᱟᱜ ᱦᱟᱱᱮ ᱦᱟᱱᱟ ᱵᱚᱥ ᱛᱤᱧ ᱦᱮᱡ ᱮᱱᱟ, ᱯᱚᱥᱩᱯᱚᱛᱤᱱᱟᱛᱷ᱾ ᱟᱫᱚ ᱱᱚᱰᱮ ᱵᱚᱦᱲᱟᱜᱩᱲᱟᱹᱧ ᱥᱮᱴᱮᱨ ᱟᱠᱟᱱᱟ᱾ ᱟᱞᱮ ᱱᱚᱱᱛᱮ ᱨᱮ ᱯᱩᱨᱟᱹ ᱦᱩᱲᱩ ᱤᱨ ᱪᱟᱹᱞᱩ ᱟᱠᱟᱱᱟ᱾ ᱥᱴᱩᱰᱤᱭᱳ ᱨᱮ ᱠᱟᱹᱢᱤ ᱢᱮᱱᱟᱜᱼᱟ, ᱜᱟᱯᱟ ᱢᱟ ᱱᱟᱜ ᱦᱟᱱᱟ ᱵᱚᱥ ᱛᱤᱧ ᱪᱟᱞᱟᱜᱼᱟ ᱱᱟᱜ ᱱᱤᱜᱚᱢ ᱛᱮ᱾ ᱦᱟᱱᱮ ᱯᱮ ᱧᱮᱞ ᱫᱟᱲᱮᱭᱟᱜ ᱠᱟᱱᱟ, ᱚᱱᱟ ᱪᱟᱠᱩᱞᱤᱭᱟᱹ ᱨᱮ ᱱᱟᱜ ᱜᱟᱯᱟ ᱠᱟᱹᱢᱤ ᱢᱮᱱᱟᱜᱼᱟ᱾ ᱚᱱᱟ ᱵᱚᱥ ᱛᱮ ᱚᱱᱟ ᱱᱟᱜ ᱜᱟᱯᱟᱧ ᱪᱟᱞᱟᱜᱼᱟ ᱚᱱᱛᱮ᱾ ᱱᱤᱛᱚᱜ ᱫᱚ ᱯᱷᱤᱞᱦᱟᱞ ᱚᱲᱟᱜ ᱤᱧ ᱪᱟᱞᱟᱜ ᱠᱟᱱᱟ᱾ ᱚᱱᱟ ᱵᱚᱥ ᱛᱮ ᱯᱮ ᱧᱮᱞ ᱫᱟᱲᱮᱭᱟᱜ ᱠᱟᱱᱟ ᱯᱚᱥᱩᱯᱚᱛᱤᱱᱟᱛᱷ, ᱡᱟᱦᱟᱸ ᱵᱟᱸᱠᱩᱲᱟ ᱪᱟᱞᱟᱜᱼᱟ᱾ ᱟᱨ ᱡᱚᱜᱚᱱᱱᱟᱛᱷᱯᱩᱨ ᱪᱚᱠ ᱨᱮ ᱱᱟᱦᱟᱜ ᱵᱟᱹᱦᱩᱭ ᱛᱟᱺᱜᱤ ᱟᱠᱟᱫᱤᱧᱟ᱾ ᱪᱚᱠᱚᱭ ᱥᱮᱴᱮᱨ ᱟᱠᱟᱱᱟ, ᱱᱚᱜᱼᱚ ᱱᱚᱝᱠᱟ ᱨᱟᱠᱩ ᱜᱚᱜ ᱠᱟᱛᱮ᱾ ᱟᱨ ᱵᱟᱹᱦᱩᱭ ᱥᱮᱴᱮᱨᱚᱜ ᱠᱟᱱᱟ ᱦᱟᱹᱱᱤ᱾ ᱵᱟᱹᱦᱩ ᱥᱮᱴᱮᱨ ᱮᱱᱟ ᱟᱡᱤᱡ ᱥᱟᱫᱚᱢ ᱛᱮ᱾ ᱱᱤᱛᱚᱜ ᱫᱚᱞᱤᱧ ᱠᱟᱢᱥᱟᱣ ᱪᱟᱞᱟᱜᱼᱟ᱾ ᱥᱟᱫᱚᱢ ᱱᱟᱦᱟᱜ ᱨᱳᱜᱟ ᱨᱳᱜᱟ ᱥᱟᱫᱚᱢ᱾ ᱡᱟᱦᱟᱸᱭ ᱤᱫᱤ ᱢᱮᱭᱟ ᱩᱱᱤ ᱜᱮ ᱦᱟᱸᱜ ᱥᱮᱴᱮᱨ ᱢᱮᱭᱟ᱾ ᱪᱚᱞᱚ ᱱᱚᱣᱟ ᱞᱟᱫᱮ ᱢᱮ᱾ ᱚᱠᱟᱨᱮ ᱞᱟᱫᱮ? ᱱᱚᱰᱮ᱾ ᱥᱟᱢᱟᱱ ᱢᱟ ᱟᱹᱰᱤ ᱜᱟᱱ, ᱥᱟᱫᱚᱢ ᱢᱟ ᱞᱟᱸᱜᱟ ᱞᱟᱸᱜᱟ ᱜᱮ ᱧᱮᱞᱚᱜ ᱠᱟᱱᱟᱭ᱾ ᱵᱟᱭ ᱞᱟᱸᱜᱟᱜᱼᱟ᱾ ᱦᱮᱸ? ᱫᱟᱜ ᱠᱚ ᱧᱩ ᱠᱟᱛᱮᱧ ᱟᱹᱜᱩ ᱠᱟᱫᱮᱭᱟ᱾ ᱱᱚᱣᱟ ᱠᱚᱫᱚ? ᱱᱚᱣᱟ ᱠᱚ ᱡᱚᱛᱚᱢ ᱟᱹᱜᱩ ᱪᱟᱵᱟ ᱠᱮᱫ ᱛᱟᱢ ᱫᱚ? ᱡᱚᱛᱚᱧ ᱟᱹᱜᱩ ᱪᱟᱵᱟ ᱠᱮᱫᱼᱟ᱾ ᱯᱨᱳᱜᱨᱟᱢ ᱱᱤᱭᱟᱹ ᱜᱷᱟᱹᱲᱤᱡ ᱟᱹᱰᱤ ᱫᱤᱱ ᱫᱷᱟᱹᱵᱤᱡ ᱯᱨᱳᱜᱨᱟᱢ ᱵᱟᱹᱱᱩᱜᱼᱟ, ᱟᱹᱰᱤ ᱜᱷᱟᱹᱲᱤᱡ ᱤᱧ ᱞᱟᱹᱭᱮᱫᱼᱟ᱾ ᱟᱹᱰᱤ ᱫᱤᱱ ᱫᱷᱟᱹᱵᱤᱡ ᱱᱟᱦᱟᱜ ᱯᱨᱳᱜᱨᱟᱢ ᱵᱟᱹᱪᱩᱜᱼᱟ, ᱟᱹᱰᱤ ᱜᱟᱱ ᱪᱷᱩᱴᱤ ᱢᱮᱱᱟᱜᱼᱟ᱾ ᱤᱱᱟᱹ ᱛᱟᱠ ᱨᱮ ᱥᱴᱩᱰᱤᱭᱳ ᱨᱮ ᱠᱟᱹᱢᱤ ᱦᱩᱭᱩᱜᱼᱟ ᱜᱩᱰ ᱜᱩᱰ᱾ ᱦᱳᱭ᱾ ᱚᱱᱮ ᱵᱟᱹᱞᱤᱧ ᱥᱟᱦᱚᱵ ᱞᱮᱱᱟ ᱩᱱᱤ ᱥᱟᱫᱚᱢ ᱨᱮ᱾ ᱟᱫᱚᱧ ᱛᱟᱲᱟᱢ ᱟᱠᱟᱫᱼᱟ ᱱᱚᱜᱼᱚ ᱱᱚᱝᱠᱟ, ᱟᱫᱚ ᱵᱟᱹᱦᱩ ᱢᱟᱭ ᱢᱟᱲᱟᱝ ᱠᱟᱱᱟ, ᱞᱟᱛᱟᱨᱤᱧ ᱛᱟᱲᱟᱢ ᱟᱠᱟᱫᱼᱟ ᱱᱟᱦᱟᱜ, ᱟᱨᱦᱚᱸ ᱱᱟᱦᱟᱜ ᱚᱱᱟ ᱵᱮᱜᱽ ᱠᱚ ᱫᱚᱦᱚ ᱦᱚᱴᱚ ᱠᱟᱛᱮ ᱱᱟᱦᱟᱜ ᱦᱤᱡᱩᱜᱼᱟ᱾ ᱥᱮᱫ ᱫᱚ ᱜᱟᱡᱟᱲ ᱦᱚᱨ, ᱧᱤᱫᱟᱹ ᱫᱚ ᱚᱱᱟᱛᱮ ᱵᱚᱨᱚ ᱜᱮ ᱵᱩᱡᱷᱟᱹᱜᱼᱟ, ᱱᱚᱣᱟ ᱠᱚᱨᱮ ᱦᱟᱹᱛᱤ ᱠᱚ ᱫᱚᱢᱮ ᱠᱚ ᱩᱰᱩᱠᱚᱜ ᱜᱮᱭᱟ᱾ ᱱᱮᱛᱟᱨᱟᱱ ᱵᱟᱹᱦᱩ ᱟᱨᱚ ᱵᱮᱜᱽ ᱫᱚᱦᱚ ᱦᱚᱴᱚ ᱠᱟᱛᱮ ᱥᱮᱴᱮᱨᱚᱜ ᱠᱟᱱᱟᱭ ᱟᱨᱚ ᱮᱠᱫᱚᱢ ᱯᱤᱦᱤᱞ ᱯᱤᱦᱤᱞ᱾ ᱥᱮᱴᱮᱨ ᱱᱟᱹᱧ᱾ ᱥᱮᱴᱮᱨ ᱱᱟᱹᱧ ᱫᱮᱞᱟ᱾ ᱟᱹᱪᱩᱨ ᱢᱮ ᱟᱫᱚ᱾ ᱟᱹᱪᱩᱨᱟᱹᱧ᱾ ᱦᱳᱭ᱾ ᱫᱮᱡᱚᱜ ᱢᱮ ᱪᱚ᱾ ᱟᱢ ᱪᱟᱹᱞᱩᱭ ᱢᱮ᱾ ᱤᱧ ᱫᱚ ᱵᱟᱹᱧ ᱪᱟᱹᱞᱩ ᱫᱟᱲᱮᱭᱟᱜᱼᱟ᱾ ᱚᱞᱨᱮᱰᱤ ᱚᱲᱟᱜ ᱥᱮᱴᱮᱨ ᱦᱩᱭᱱᱟ᱾ ᱟᱫᱚ ᱞᱟᱸᱜᱟ ᱞᱟᱸᱜᱟ ᱛᱮᱜᱮ ᱪᱟᱫᱚᱢ ᱟᱹᱰᱤ ᱡᱳᱨᱮ ᱫᱟᱹᱲ ᱠᱮᱜᱼᱟ ᱥᱮ, ᱯᱩᱨᱟᱹ ᱥᱚᱠᱚᱡ ᱛᱮ ᱥᱚᱠᱚᱡ ᱞᱟᱸᱜᱟ ᱜᱚᱫ ᱠᱤᱫᱤᱧᱟ᱾ ᱟᱹᱰᱤ ᱞᱟᱸᱜᱟ ᱜᱮ ᱵᱩᱡᱷᱟᱹᱣ ᱮᱱᱟ ᱮᱠᱫᱚᱢ᱾ ᱱᱩᱭ ᱥᱟᱫᱚᱢ ᱵᱟᱵᱟ ᱨᱮ ᱪᱮᱫ ᱮ ᱫᱟᱹᱲᱟ᱾ ᱥᱚᱠᱚᱡ᱾ ᱠᱷᱟᱹᱞᱤ ᱩᱞᱟᱹᱴ ᱠᱟᱪᱟᱲ᱾ ᱥᱮᱴᱮᱨ ᱮᱱᱟᱭ ᱚᱲᱟᱜ᱾ ᱦᱮᱸ᱾ ᱦᱳᱭ᱾ ᱥᱮᱴᱮᱨ ᱩᱛᱟᱹᱨ ᱮᱱᱟᱞᱮ᱾ ᱢᱟᱨᱮ ᱪᱚᱥᱢᱟ, ᱤᱧ ᱫᱚ ᱢᱟᱨᱮ ᱪᱚᱥᱢᱟᱧ ᱦᱚᱨᱚᱜ ᱠᱮᱜᱼᱟ᱾ ᱟᱫᱚ ᱱᱟᱦᱟᱜ, ᱭᱟ, ᱟᱫᱚ ᱱᱟᱦᱟᱜ ᱢᱟᱨᱮ ᱪᱚᱥᱢᱟ, ᱮ ᱢᱟ, ᱟᱢ ᱤᱧ ᱫᱚ ᱱᱟᱦᱟᱜ ᱤᱭᱟᱹ, ᱟᱫᱚ ᱢᱟᱨᱮ ᱪᱚᱥᱢᱟᱧ ᱦᱚᱨᱚᱜ ᱠᱟᱜᱼᱟ᱾ ᱟᱫᱚ ᱚᱱᱟ ᱮᱱ ᱦᱤᱞᱳᱜ ᱤᱧ ᱦᱟᱛᱟᱣ ᱠᱮᱫᱟ, ᱚᱱᱟ ᱫᱚ ᱵᱟᱹᱦᱩᱭ ᱦᱟᱛᱟᱣ ᱠᱮᱫ ᱛᱤᱧᱟᱹ᱾ ᱦᱳᱭ, ᱵᱷᱟᱹᱜᱤ ᱧᱮᱞᱚᱜ ᱠᱟᱱᱟ᱾ ᱪᱮᱫ ᱞᱮᱠᱟᱭ ᱧᱮᱞᱚᱜ ᱠᱟᱱᱟ ᱢᱟᱥᱮ ᱧᱮᱞᱮ ᱯᱮ᱾ ᱨᱚᱝᱜᱤᱱ ᱜᱮ᱾ ᱵᱮᱥ ᱜᱮ᱾ ᱤᱧ ᱵᱟᱵᱟ ᱥᱠᱩᱞ ᱠᱷᱚᱱᱟᱜ ᱥᱮᱴᱮᱨ ᱮᱱᱟ᱾ ᱱᱩᱭ ᱛᱟᱨᱟᱱ ᱚᱵᱷᱤᱡᱤᱛ ᱢᱟᱱᱰᱤ᱾ ᱤᱧ ᱵᱟᱵᱟ ᱦᱮᱡ ᱮᱱᱟᱭ᱾ ᱪᱮᱫ ᱞᱮᱠᱟ ᱥᱠᱩᱞ ᱨᱮ ᱪᱮᱫ ᱠᱚᱢ ᱯᱟᱲᱦᱟᱣ ᱠᱮᱜᱼᱟ? ᱦᱤᱱᱫᱤ, ᱤᱝᱞᱤᱥ, ᱢᱮᱛᱷ᱾ ᱚ ᱦᱚᱸ᱾ ᱢᱟᱱᱮ ᱚᱰᱤᱭᱮᱱᱥ ᱠᱚ ᱫᱚᱢᱮ ᱟᱢᱟᱜ ᱨᱩ ᱧᱮᱞ ᱥᱟᱱᱟᱭᱮᱫ ᱠᱚᱣᱟ, ᱟᱸᱡᱚᱢ ᱥᱟᱱᱟᱭᱮᱫ ᱠᱚᱣᱟ, ᱛᱤᱥ ᱠᱚᱛᱮᱢ ᱨᱩ ᱟᱠᱚᱣᱟ ᱢᱟᱥᱮ? ᱞᱚᱜᱚᱱ ᱫᱷᱟᱨᱟ ᱜᱮ᱾ ᱞᱚᱜᱚᱱ ᱫᱷᱟᱨᱟ ᱜᱮ? ᱦᱮᱸ᱾ ᱦᱳᱭ, ᱟᱫᱚ ᱦᱳᱭ, ᱱᱚᱜᱼᱚ ᱱᱚᱝᱠᱟ ᱟᱢ ᱦᱚᱸ ᱰᱮᱞᱤ ᱥᱠᱩᱞᱮᱢ ᱪᱟᱞᱟᱜ ᱠᱟᱱᱟ ᱥᱮ, ᱟᱫᱚ ᱪᱷᱩᱴᱤ ᱵᱟᱝᱠᱷᱟᱱ ᱫᱚ ᱨᱳᱵᱵᱟᱨ ᱠᱮ ᱨᱳᱵᱵᱟᱨ ᱪᱷᱩᱴᱤ ᱧᱟᱢᱟ, ᱛᱟᱨᱯᱚᱨᱮ ᱤᱧ ᱯᱨᱳᱜᱨᱟᱢ ᱠᱚᱨᱮᱧ ᱛᱟᱦᱮᱱᱟ᱾ ᱟᱫᱚ ᱚᱱᱟᱛᱮ ᱥᱴᱩᱰᱤᱭᱳ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟ᱾ ᱥᱴᱩᱰᱤᱭᱳ ᱢᱟᱱᱮ ᱤᱧ ᱫᱚ ᱱᱟᱦᱟᱜ ᱤᱧ ᱪᱟᱞᱟᱣ ᱫᱟᱲᱮᱭᱟᱜ ᱜᱮᱭᱟ, ᱟᱫᱚ ᱥᱠᱩᱞ ᱠᱚ ᱛᱟᱦᱮᱱ ᱛᱟᱭ ᱠᱷᱟᱱ ᱫᱚ ᱚᱵᱷᱤᱡᱤᱛ ᱫᱚ ᱱᱟᱦᱟᱜ ᱵᱟᱭ ᱪᱟᱞᱟᱣ ᱫᱟᱲᱮᱭᱟᱜᱼᱟ ᱱᱟᱦᱟᱜ᱾ ᱟᱫᱚ ᱴᱷᱤᱠ ᱜᱮᱭᱟ, ᱪᱷᱩᱴᱤ ᱠᱚ ᱧᱮᱞ ᱠᱟᱛᱮ ᱱᱟᱦᱟᱜ ᱟᱨᱤᱧ ᱨᱩ ᱦᱚᱪᱚᱭᱟ ᱚᱱᱠᱟ ᱜᱮ᱾ ᱵᱷᱤᱰᱤᱭᱳ ᱨᱮ ᱱᱚᱝᱠᱟ ᱜᱮ ᱛᱟᱦᱮᱱ ᱛᱟᱵᱚᱱ ᱯᱮ, ᱠᱚᱱᱴᱤᱱᱤᱭᱩ ᱧᱮᱞ ᱤᱫᱤ ᱛᱟᱵᱚᱱ ᱯᱮ, ᱞᱟᱭᱤᱠ ᱥᱮᱭᱟᱨ ᱯᱮ ᱵᱟᱵᱟ᱾